कि आप इनके खिलाफ बोले, ये नहीं चाहते कि कोई भी इनके खिलाफ बोले, and which is a very dangerous sign for the democracy. मतलब हमने क्या किया था? हमने खाली एक सटायर किया था। अब ये लोग सटायर से भी इतना डरने लग गए। This is ridiculous. So I really want all of you to speak up against this and please post. ᱟᱫᱚ ᱱᱟᱦᱟᱜ 5-6 ᱫᱤᱱ ᱠᱷᱚᱱ ᱵᱚᱱ ᱵᱟᱲᱟᱭ ᱠᱟᱜ ᱜᱮᱭᱟ, ᱡᱟᱦᱟᱸ ᱫᱚ ᱢᱤᱫᱴᱮᱱ ᱪᱚᱨᱪᱤᱛ ᱨᱮᱭᱟᱜ ᱡᱟᱦᱟᱸ ᱵᱤᱥᱚᱭ ᱵᱮᱱᱟᱣ ᱟᱠᱟᱱᱟ, ᱚᱱᱟ ᱛᱮᱦᱮᱧ ᱥᱟᱱᱟᱢ ᱦᱚᱲ ᱵᱚᱱ ᱵᱟᱲᱟᱭᱟ᱾ ᱡᱟᱦᱟᱸ ᱛᱤᱱᱟᱹᱜ ᱜᱮ ᱱᱟᱦᱟᱜ ᱡᱟᱦᱟᱸ ᱵᱚᱱ ᱧᱮᱞᱮᱫ ᱠᱟᱱᱟ, ᱡᱟᱦᱟᱸ ᱡᱟᱭᱜᱟ ᱨᱮᱜᱮᱢ ᱪᱟᱞᱟᱜᱼᱟ, ᱡᱟᱦᱟᱸ ᱫᱚ ᱥᱳᱥᱟᱞ ᱢᱤᱰᱤᱭᱟ ᱨᱮ ᱡᱟᱦᱟᱸ ᱫᱚ ᱱᱟᱦᱟᱜ ᱮᱢ ᱪᱟᱞᱟᱜᱼᱟ, ᱚᱸᱰᱮ ᱜᱮ ᱚᱱᱟ ᱠᱷᱚᱵᱚᱨᱮᱢ ᱧᱟᱢᱟ, ᱡᱟᱦᱟᱸ ᱫᱚ ᱟᱹᱰᱤ ᱪᱚᱨᱪᱤᱛ ᱨᱮᱭᱟᱜ ᱵᱤᱥᱚᱭ ᱵᱮᱱᱟᱣ ᱪᱩᱠᱟᱹᱣ ᱠᱟᱱᱟ᱾ ᱟᱨ ᱚᱱᱟ ᱫᱚ ᱠᱟᱱᱟ ᱠᱚᱠᱨᱳᱪ ᱡᱚᱱᱛᱟ ᱯᱟᱨᱴᱤ᱾ ᱠᱚᱠᱨᱳᱪ ᱡᱚᱱᱛᱟ ᱯᱟᱨᱴᱤ, ᱡᱟᱦᱟᱸ ᱫᱚᱵᱚᱱ ᱢᱮᱱ ᱠᱮᱭᱟ ᱪᱟᱯᱲᱟ ᱡᱚᱱᱛᱟ ᱯᱟᱨᱴᱤ, ᱱᱚᱣᱟ ᱛᱤᱥ ᱠᱷᱚᱱᱟᱜ ᱛᱟᱦᱮᱸ ᱠᱟᱱᱟ ᱥᱮ ᱛᱤᱥ ᱠᱚ ᱟᱹᱜᱩ ᱠᱮᱫᱟ ᱥᱮ ᱪᱮᱫ ᱞᱮᱠᱟ ᱠᱟᱛᱮ ᱱᱚᱣᱟ ᱵᱮᱱᱟᱣ ᱮᱱᱟ, ᱛᱮᱦᱮᱧ ᱚᱱᱟ ᱠᱚ ᱠᱟᱛᱷᱟ ᱵᱤᱥᱛᱟᱨ ᱛᱮ ᱵᱟᱰᱟᱭ ᱨᱮᱭᱟᱜ ᱵᱚᱱ ᱠᱳᱥᱤᱥᱟ᱾ ᱟᱵᱚ ᱥᱟᱱᱟᱢ ᱦᱚᱲ ᱠᱚᱵᱚᱱ ᱵᱟᱰᱟᱭ ᱜᱮᱭᱟ, ᱯᱟᱨᱚᱢᱮᱱ ᱡᱟᱦᱟᱸ ᱫᱚ 16 ᱢᱮ 2026 ᱦᱤᱞᱳᱜ ᱡᱟᱦᱟᱸ ᱫᱤᱱ ᱛᱟᱦᱮᱸ ᱠᱟᱱᱟ, ᱤᱱᱟᱹ ᱦᱤᱞᱳᱜ ᱜᱮ ᱱᱚᱣᱟ ᱡᱟᱦᱟᱸ ᱫᱚ ᱠᱚᱠᱨᱳᱪ ᱡᱚᱱᱛᱟ ᱯᱟᱨᱴᱤ ᱱᱚᱣᱟ ᱢᱤᱫᱴᱟᱝ ᱟᱭᱰᱤ ᱠᱚ ᱵᱮᱱᱟᱣ ᱠᱮᱜᱼᱟ᱾ 16 ᱢᱮ 2026 ᱦᱤᱞᱳᱜ ᱡᱟᱦᱟᱸ ᱱᱚᱣᱟ ᱟᱭᱰᱤ ᱵᱮᱱᱟᱣ ᱮᱱᱟ, ᱵᱮᱱᱟᱣ ᱥᱚᱸᱜᱮ ᱥᱟᱶ ᱥᱟᱶ ᱛᱮᱜᱮ ᱡᱟᱦᱟᱸ ᱫᱚ 5 ᱫᱤᱱ ᱟᱱᱫᱟᱨ ᱟᱱᱫᱟᱨ ᱛᱮ ᱡᱟᱦᱟᱸ ᱫᱚ 15 ᱢᱤᱞᱤᱭᱚᱱ ᱦᱚᱲ ᱠᱚ ᱡᱚᱲᱟᱣ ᱮᱱᱟ ᱚᱱᱟ ᱥᱟᱶ᱾ ᱟᱨ 15 ᱢᱤᱞᱤᱭᱚᱱ ᱦᱚᱲ ᱠᱚ ᱡᱚᱲᱟᱣ ᱮᱱ ᱠᱷᱟᱡ ᱜᱮ ᱛᱮᱦᱮᱧ ᱟᱵᱚ ᱠᱮᱱᱫᱨᱚ ᱨᱮᱱ ᱥᱚᱨᱠᱟᱨ, ᱡᱟᱦᱟᱸ ᱫᱚ ᱢᱳᱫᱤ ᱥᱚᱨᱠᱟᱨ ᱵᱚᱱ ᱢᱮᱱ ᱠᱮᱭᱟ, ᱱᱩᱭ ᱦᱚᱸ ᱛᱮᱦᱮᱧ ᱚᱱᱟ ᱧᱮᱞᱛᱮ ᱩᱱᱤ ᱦᱚᱸ ᱛᱮᱦᱮᱧ ᱵᱚᱛᱚᱨ ᱵᱚᱞᱚ ᱟᱠᱟᱫᱟ, ᱡᱟᱦᱟᱸ ᱫᱚ ᱥᱟᱱᱟᱢ ᱦᱚᱲ ᱵᱚᱱ ᱵᱟᱰᱟᱭ ᱜᱮᱭᱟ᱾ ᱛᱮᱦᱮᱧ ᱜᱚᱴᱟ ᱫᱤᱥᱚᱢ ᱨᱮᱜᱮ, ᱛᱮᱦᱮᱧ ᱱᱚᱣᱟ ᱵᱷᱟᱨᱚᱛ ᱫᱤᱥᱚᱢ ᱵᱷᱤᱛᱨᱤ ᱨᱮ ᱡᱟᱦᱟᱸ ᱛᱤᱱᱟᱹᱜ ᱜᱮ ᱦᱚᱲ ᱢᱮᱱᱟᱜ ᱟᱠᱟᱫ ᱠᱚᱣᱟ, ᱜᱚᱴᱟ ᱜᱮ ᱛᱮᱦᱮᱧ ᱪᱚᱨᱪᱤᱛ ᱦᱩᱭ ᱟᱠᱟᱱᱟ ᱥᱮ ᱜᱚᱴᱟ ᱜᱮ ᱱᱚᱣᱟ ᱠᱚ ᱜᱟᱞᱚᱪᱚᱜ ᱠᱟᱱᱟ ᱥᱮᱠᱚ ᱵᱤᱪᱟᱨᱚᱜ ᱠᱟᱱᱟ᱾ ᱪᱮᱫ ᱠᱚᱠᱨᱳᱪ ᱡᱚᱱᱛᱟ ᱯᱟᱨᱴᱤ ᱡᱟᱦᱟᱸ ᱫᱚ ᱱᱟᱦᱟᱜ ᱥᱟᱹᱨᱤᱜᱮ ᱱᱩᱭ ᱪᱩᱱᱟᱣ ᱨᱮ ᱯᱷᱮᱰᱚᱜᱼᱟ ᱥᱮ ᱠᱷᱟᱹᱞᱤ ᱥᱳᱥᱟᱞ ᱢᱤᱰᱤᱭᱟ ᱨᱮᱜᱮ ᱱᱚᱝᱠᱟᱭ ᱛᱟᱦᱮᱱᱟ? ᱛᱮᱦᱮᱧ ᱱᱚᱣᱟ ᱠᱚ ᱠᱟᱛᱷᱟ ᱦᱚᱸᱠᱚ ᱠᱟᱛᱷᱟᱜ ᱠᱟᱱᱟ᱾ ᱛᱚ ᱠᱚᱠᱨᱳᱪ ᱡᱚᱱᱛᱟ ᱯᱟᱨᱴᱤᱭᱟᱜ ᱡᱟᱦᱟᱸ ᱫᱚ ᱢᱮᱱ ᱠᱟᱛᱷᱟ ᱠᱟᱱ ᱛᱟᱭᱟ, ᱛᱮᱦᱮᱧ ᱩᱱᱤ ᱥᱮᱫ ᱠᱷᱚᱱ ᱱᱚᱝᱠᱟᱱᱟᱜ ᱠᱟᱛᱷᱟ ᱫᱚ ᱵᱟᱝ ᱦᱮᱡ ᱠᱟᱱᱟ ᱱᱟᱦᱟᱜ, ᱥᱮ ᱵᱟᱝ ᱵᱟᱰᱟᱭ ᱠᱟᱱᱟ ᱡᱮ ᱩᱱᱤ ᱪᱩᱱᱟᱣ ᱢᱚᱭᱫᱟᱱ ᱨᱮ ᱯᱷᱮᱰᱚᱜ ᱥᱮ ᱪᱩᱱᱟᱣ ᱯᱷᱤᱞᱰ ᱨᱮ ᱯᱷᱮᱰᱚᱜᱼᱟ ᱥᱮ ᱱᱚᱝᱠᱟᱱᱟᱜ ᱦᱟᱸᱜ ᱠᱟᱹᱢᱤ ᱦᱚᱨᱟ ᱨᱮ ᱩᱱᱤ ᱟᱬᱜᱚᱱᱟ᱾ ᱱᱚᱝᱠᱟᱱᱟᱜ ᱠᱟᱛᱷᱟ ᱫᱚ ᱱᱤᱛ ᱫᱷᱟᱹᱨᱤᱡ ᱛᱮ ᱩᱱᱠᱩ ᱥᱮᱫ ᱠᱷᱚᱱ ᱵᱟᱝ ᱵᱟᱰᱟᱭ ᱠᱟᱱᱟ, ᱡᱟᱦᱟᱸ ᱫᱚ ᱠᱚᱠᱨᱳᱪ ᱡᱚᱱᱛᱟ ᱯᱟᱨᱴᱤ ᱯᱟᱦᱴᱟ ᱥᱮᱱ ᱠᱷᱚᱱ᱾ ᱢᱮᱱᱠᱷᱟᱱ ᱱᱤᱛᱚᱜ ᱫᱩᱱᱤᱭᱟᱹ ᱨᱮ ᱥᱮ ᱱᱚᱣᱟ ᱫᱤᱥᱚᱢ ᱨᱮ ᱯᱩᱨᱟᱹ ᱪᱟᱨᱪᱟ ᱦᱩᱭᱩᱜ ᱠᱟᱱᱟ ᱥᱮ ᱜᱚᱴᱟ ᱫᱤᱥᱚᱢ ᱨᱮ ᱱᱤᱛᱚᱜ ᱱᱚᱣᱟ ᱨᱮᱭᱟᱜ ᱟᱸᱫᱳᱲ ᱦᱩᱭ ᱟᱠᱟᱱᱟ, ᱡᱟᱦᱟᱸ ᱫᱚ ᱧᱮᱞ ᱫᱟᱵᱚᱱ ᱱᱤᱛᱚᱜ ᱥᱳᱥᱟᱞ ᱢᱤᱰᱤᱭᱟ ᱫᱟᱨᱟᱭ ᱛᱮᱜᱮ ᱨᱳᱰ ᱨᱮᱦᱚᱸ ᱦᱚᱲ ᱠᱚ ᱯᱷᱮᱰ ᱠᱟᱱᱟ ᱟᱨ ᱱᱚᱣᱟ ᱠᱚᱠᱨᱳᱪ ᱡᱚᱱᱛᱟ ᱯᱟᱨᱴᱤ ᱥᱟᱯᱳᱨᱴ ᱨᱮ ᱨᱳᱰ ᱠᱚᱨᱮ ᱦᱚᱸ ᱦᱚᱲ ᱠᱚ ᱯᱷᱮᱰ ᱠᱟᱱᱟ᱾ ᱟᱨ ᱡᱟᱦᱟᱸ ᱢᱟ ᱱᱟᱦᱟᱜ ᱟᱵᱚ ᱥᱳᱥᱟᱞ ᱢᱤᱰᱤᱭᱟ ᱫᱟᱨᱟᱭ ᱛᱮᱢᱟ ᱟᱭᱢᱟ ᱜᱟᱱ ᱦᱚᱲ ᱜᱮᱠᱚ ᱱᱚᱣᱟ ᱨᱮ ᱠᱟᱱᱮᱠᱴ ᱢᱮᱱᱟᱜ ᱠᱚᱣᱟ, ᱡᱚᱲᱟᱣ ᱦᱚᱸ ᱢᱮᱱᱟᱜ ᱠᱚᱣᱟ ᱟᱨ ᱱᱤᱛᱚᱜ ᱡᱚᱲᱟᱣ ᱛᱮᱜᱮ ᱢᱮᱱᱟᱜ ᱠᱚᱣᱟ᱾ ᱛᱚ 5 ᱫᱤᱱ ᱟᱱᱫᱟᱨ ᱟᱱᱫᱟᱨ ᱛᱮ 15 ᱢᱤᱞᱤᱭᱚᱱ ᱦᱚᱲ ᱠᱚ ᱡᱩᱴᱟᱹᱣ ᱮᱱᱟ, ᱟᱨ ᱱᱤᱛᱚᱜ ᱚᱱᱟ ᱪᱟᱞᱟᱜ ᱛᱮᱜᱮ ᱢᱮᱱᱟᱜ ᱟᱠᱟᱫᱟ, ᱟᱨ ᱡᱚᱴᱟᱜ ᱛᱮᱜᱮ ᱢᱮᱱᱟᱜ ᱟᱠᱟᱫ ᱠᱚᱣᱟ᱾ ᱛᱚ ᱧᱮᱞᱮᱜᱼᱟ ᱵᱚᱱ ᱛᱤᱱᱟᱹᱜ ᱦᱚᱲ ᱠᱚ ᱡᱩᱴᱟᱹᱜ ᱠᱟᱱᱟ ᱱᱟᱦᱟᱜ, ᱢᱮᱱᱠᱷᱟᱱ ᱡᱟᱦᱟᱸ ᱫᱚ ᱱᱚᱣᱟ ᱨᱮᱭᱟᱜ ᱡᱟᱦᱟᱸ ᱡᱚᱱᱚᱢ ᱦᱩᱭᱱᱟ, ᱚᱱᱟ ᱫᱚ ᱱᱟᱦᱟᱜ 16 ᱢᱮ 2026 ᱦᱤᱞᱳᱜ ᱚᱱᱟ ᱡᱟᱦᱟᱸ ᱫᱚ ᱟᱭᱰᱤ ᱠᱚ ᱵᱮᱱᱟᱣ ᱠᱮᱜᱼᱟ ᱠᱚᱠᱨᱳᱪ ᱡᱚᱱᱚᱛᱟ ᱯᱟᱨᱴᱤ ᱧᱩᱛᱩᱢ ᱛᱮ, ᱟᱨ ᱤᱱᱟᱹ ᱦᱤᱞᱳᱜ ᱠᱷᱚᱱᱟᱜ ᱜᱮ ᱦᱚᱲ ᱚᱱᱟᱨᱮ ᱡᱩᱴᱟᱹᱣ ᱱᱟᱠᱚ᱾ ᱵᱤᱥᱮᱥ ᱱᱚᱣᱟ ᱨᱮᱭᱟᱜ ᱢᱮᱱ ᱠᱟᱛᱷᱟ ᱫᱚ ᱦᱟᱸᱜ ᱱᱚᱣᱟ ᱠᱟᱱᱟ, ᱡᱟᱦᱟᱸ ᱛᱤᱱᱟᱹᱜ ᱜᱮ ᱵᱮᱨᱳᱡᱽᱜᱟᱨ ᱦᱚᱲ ᱢᱮᱱᱟᱜ ᱟᱠᱟᱫ ᱠᱚᱣᱟ, ᱡᱟᱦᱟᱸ ᱫᱚ ᱠᱤᱪᱷᱩ ᱫᱤᱱ ᱢᱟᱲᱟᱝ ᱨᱮ ᱡᱟᱦᱟᱸ ᱵᱚᱱ ᱧᱮᱞ ᱠᱮᱫᱮᱭᱟ, ᱥᱤᱡᱮᱟᱭ, ᱡᱟᱦᱟᱸ ᱫᱚ ᱱᱟᱦᱟᱜ ᱚᱸᱰᱮ ᱡᱟᱦᱟᱸ ᱢᱤᱫᱴᱮᱱ ᱠᱟᱛᱷᱟ ᱨᱚᱲ ᱮᱱᱟ, ᱡᱟᱦᱟᱸ ᱫᱚ ᱡᱟᱦᱟᱸ ᱛᱤᱱᱟᱹᱜ ᱜᱮ ᱱᱟᱦᱟᱜ ᱱᱩᱠᱩ ᱡᱮ ᱯᱷᱟᱨᱡᱤ ᱰᱤᱜᱽᱨᱤ ᱵᱟᱞᱟ ᱡᱟᱦᱟᱸ ᱛᱤᱱᱟᱹᱜ ᱢᱮᱱᱟᱜ ᱟᱠᱟᱫ ᱠᱚᱣᱟ, ᱚᱞ ᱯᱟᱲᱦᱟᱣ ᱵᱟᱞᱟ, ᱟᱨ ᱱᱩᱠᱩ ᱫᱚ ᱱᱟᱦᱟᱜ ᱢᱤᱫᱴᱟᱝ ᱠᱚᱠᱨᱳᱪ ᱥᱚᱢᱟᱱ ᱦᱚᱲ ᱠᱟᱱᱟ ᱠᱚ, ᱡᱟᱦᱟᱸ ᱫᱚ ᱱᱟᱦᱟᱜ ᱪᱟᱯᱲᱟ ᱥᱚᱢᱟᱱ ᱦᱚᱲ ᱠᱟᱱᱟ ᱠᱚ, ᱱᱚᱝᱠᱟᱱᱟᱜ ᱠᱟᱛᱷᱟ ᱚᱸᱰᱮ ᱢᱮᱱ ᱞᱮᱱᱟ᱾ ᱱᱚᱣᱟ ᱠᱚ ᱠᱟᱛᱷᱟ ᱢᱮᱱ ᱥᱟᱶ ᱥᱟᱶ ᱛᱮᱜᱮ ᱡᱟᱦᱟᱸ ᱫᱚ ᱟᱵᱚᱨᱮᱱ ᱚᱸᱰᱮ ᱢᱤᱫᱴᱟᱝ ᱛᱟᱦᱮᱸ ᱞᱮᱱᱟᱭ, ᱡᱟᱦᱟᱸ ᱫᱚ ᱚᱵᱷᱤᱡᱤᱛ ᱫᱤᱯᱮ, ᱱᱩᱭᱟᱜ ᱧᱩᱛᱩᱢ ᱠᱟᱱᱟ᱾ ᱟᱨ ᱱᱩᱭ ᱜᱮ ᱱᱚᱣᱟ ᱠᱟᱛᱷᱟᱭ ᱟᱸᱡᱚᱢ ᱠᱮᱫ ᱠᱷᱟᱱ, ᱟᱨ ᱱᱩᱭᱟᱜ ᱢᱚᱱᱮ ᱢᱚᱱᱮ ᱛᱮ ᱟᱡ ᱦᱩᱫᱤᱥ ᱠᱮᱫ, ᱜᱟᱱᱰᱚᱱ ᱠᱮᱜᱼᱟᱭ, ᱡᱟᱦᱟᱸ ᱫᱚ ᱚᱵᱷᱤᱡᱤᱛ ᱫᱤᱯᱠᱮ ᱠᱚ ᱢᱮᱛᱟᱭ ᱠᱟᱱᱟ᱾ ᱟᱨ ᱱᱩᱭ ᱫᱚ 16 ᱢᱮ 2026 ᱦᱤᱞᱳᱜ ᱱᱚᱣᱟ ᱟᱭᱰᱤ ᱠᱨᱤᱭᱮᱴ ᱠᱮᱫᱟ, ᱵᱮᱱᱟᱣ ᱠᱮᱫᱟ, ᱡᱟᱦᱟᱸ ᱫᱚ ᱠᱚᱠᱨᱳᱪ ᱡᱚᱱᱚᱛᱟ ᱯᱟᱨᱴᱤ ᱧᱩᱛᱩᱢ ᱛᱮ᱾ ᱟᱨ ᱱᱚᱣᱟ ᱥᱳᱥᱟᱞ ᱢᱤᱰᱤᱭᱟ ᱨᱮ ᱯᱩᱨᱟᱹ ᱵᱷᱟᱭᱨᱟᱞ ᱮᱱᱟ, ᱟᱨ ᱜᱚᱴᱟ ᱫᱤᱥᱚᱢ ᱯᱟᱲᱟ ᱨᱮ ᱱᱚᱣᱟ ᱫᱚ ᱯᱟᱥᱱᱟᱣ ᱮᱱᱟ᱾ ᱥᱟᱶ ᱥᱟᱶᱛᱮ ᱥᱟᱱᱟᱢ ᱦᱚᱲ ᱡᱚᱲᱟᱜ ᱠᱚ ᱮᱦᱚᱵ ᱠᱮᱫᱟ, ᱦᱟᱱᱛᱮ ᱱᱟᱛᱮ ᱠᱷᱚᱱ ᱥᱟᱱᱟᱢ ᱦᱚᱲ ᱠᱚ ᱡᱩᱴᱟᱹᱣ ᱮᱱᱟ᱾ ᱟᱨ ᱚᱱᱮ 5 ᱫᱤᱱ ᱦᱩᱭᱩᱜ ᱦᱩᱭᱩᱜ ᱛᱮᱜᱮ ᱠᱚᱢ ᱥᱮ ᱠᱚᱢ 15 ᱢᱤᱞᱤᱭᱚᱱ ᱦᱚᱲ ᱠᱚ ᱡᱩᱴᱟᱹᱣ ᱮᱱᱟ᱾ ᱛᱮᱦᱮᱧ ᱱᱚᱣᱟ ᱠᱚ ᱧᱮᱞ ᱠᱟᱛᱮ ᱟᱵᱚ ᱥᱟᱱᱟᱢ ᱦᱚᱲ ᱜᱮ, ᱥᱮ ᱛᱤᱱᱟᱹᱜ ᱜᱟᱱ ᱱᱤᱛᱚᱜ ᱱᱮᱛᱟ ᱢᱮᱱᱟᱜ ᱠᱚᱣᱟ, ᱢᱚᱱᱛᱨᱤ ᱢᱮᱱᱟᱜ ᱠᱚᱣᱟ, ᱥᱟᱱᱟᱢ ᱜᱮ ᱚᱱᱟᱨᱮ ᱫᱷᱮᱭᱟᱱ ᱠᱚ ᱞᱟᱜᱟᱣ ᱠᱟᱫᱟ᱾ ᱟᱨ ᱚᱸᱰᱮ ᱜᱮ ᱥᱟᱱᱟᱢ ᱦᱚᱲᱟᱜ ᱱᱚᱡᱚᱨ ᱢᱮᱱᱟᱜᱼᱟ, ᱥᱮ ᱚᱸᱰᱮ ᱜᱮ ᱯᱷᱳᱠᱟᱥ ᱢᱮᱱᱟᱜᱼᱟ, ᱡᱮ ᱫᱚ ᱠᱚᱠᱨᱳᱪ ᱡᱚᱱᱚᱛᱟ ᱯᱟᱨᱴᱤ ᱡᱟᱦᱟᱸ ᱢᱮᱱᱟᱜ ᱟᱠᱟᱫᱟᱭ, ᱱᱚᱣᱟ ᱚᱠᱚᱭ, ᱢᱟᱱᱮ ᱚᱠᱚᱭ ᱵᱮᱨᱮᱫ ᱠᱮᱫᱟ, ᱥᱮ ᱪᱮᱫ ᱮ ᱠᱟᱹᱢᱤᱭᱟ, ᱥᱮ ᱪᱮᱫ ᱞᱟᱹᱜᱤᱫ ᱱᱚᱣᱟ ᱛᱮᱭᱟᱨ ᱮᱱᱟ, ᱱᱚᱣᱟ ᱠᱚ ᱛᱩᱱᱠᱷᱤ ᱛᱚᱞᱟᱥ ᱨᱮ ᱢᱮᱱᱟᱜ ᱟᱠᱟᱫ ᱠᱚᱣᱟ᱾ ᱟᱨ ᱠᱷᱚᱵᱚᱨ ᱥᱟᱶ ᱥᱟᱶᱛᱮ ᱵᱟᱰᱟᱭᱚᱜ ᱠᱟᱱᱟ, ᱡᱟᱦᱟᱸ ᱫᱚ ᱱᱟᱦᱟᱜ ᱡᱟᱦᱟᱸᱴᱟᱜ ᱮᱠᱥ ᱦᱮᱱᱰᱮᱞ ᱛᱟᱦᱮᱸ ᱠᱟᱱᱟ, ᱡᱟᱦᱟᱸ ᱫᱚ ᱠᱚᱠᱨᱳᱪ ᱡᱚᱱᱚᱛᱟ ᱯᱟᱨᱴᱤᱣᱟᱜ, ᱚᱱᱟ ᱫᱚ ᱵᱟᱝᱢᱟ ᱠᱚ ᱵᱚᱱᱫᱚ ᱦᱚᱪᱚ ᱟᱠᱟᱫ ᱠᱚ᱾ ᱟᱨ ᱱᱚᱝᱠᱟ ᱱᱟᱦᱟᱜ ᱵᱟᱰᱟᱭᱚᱜ ᱠᱟᱱᱟ, ᱚᱱᱟ ᱩᱱᱟᱹᱜ ᱢᱚᱡᱽ ᱛᱮ ᱯᱩᱥᱴᱟᱹ ᱯᱩᱥᱴᱤ ᱵᱟᱵᱚᱱ ᱵᱟᱰᱟᱭ ᱠᱟᱫᱟ, ᱢᱮᱱᱠᱷᱟᱱ ᱡᱟᱦᱟᱸ ᱠᱷᱚᱵᱚᱨ ᱧᱮᱞ ᱛᱮᱜᱮ ᱵᱚᱱ ᱵᱟᱰᱟᱭ ᱠᱟᱫᱟ ᱡᱮ ᱵᱟᱝᱢᱟ ᱚᱱᱟ ᱡᱟᱦᱟᱸ ᱮᱠᱥ ᱦᱮᱱᱰᱮᱞ ᱛᱟᱦᱮᱸ ᱞᱮᱱᱟ, ᱚᱱᱟ ᱫᱚᱠᱚ ᱵᱚᱱᱫᱚ ᱦᱚᱪᱚ ᱟᱠᱟᱫᱼᱟ᱾ ᱟᱨ ᱱᱤᱛ ᱦᱚᱸ ᱡᱟᱦᱟᱸ ᱛᱤᱱᱟᱹᱜ ᱜᱮ ᱩᱱᱠᱩᱣᱟᱜ ᱧᱩᱛᱩᱢ ᱛᱮ ᱥᱮ ᱚᱱᱟ ᱧᱩᱛᱩᱢ ᱛᱮ ᱵᱮᱱᱟᱜ ᱠᱟᱱ, ᱚᱱᱟ ᱦᱚᱸ ᱢᱤᱫᱴᱟᱝ ᱱᱤᱛᱚᱜ ᱵᱚᱱᱫᱚ ᱦᱚᱪᱚ ᱨᱮᱭᱟᱜ ᱦᱚᱸ ᱱᱚᱝᱠᱟ ᱠᱩᱨᱩᱢᱩᱴᱩ ᱪᱟᱞᱟᱜ ᱠᱟᱱᱟ, ᱱᱚᱝᱠᱟᱱᱟᱜ ᱠᱷᱚᱵᱚᱨ ᱦᱚᱸ ᱧᱟᱢᱚᱜ ᱠᱟᱱᱟ᱾ ᱛᱚᱵᱮ ᱠᱷᱟᱱ ᱠᱚᱠᱨᱳᱪ ᱡᱚᱱᱚᱛᱟ ᱯᱟᱨᱴᱤᱣᱟᱜ ᱡᱟᱦᱟᱸ ᱢᱮᱱᱮᱫ ᱠᱟᱛᱷᱟ ᱫᱚ ᱱᱚᱰᱮ ᱥᱟᱯᱷᱟ ᱥᱟᱹᱯᱷᱤ ᱢᱮᱱ ᱠᱟᱫᱟ, ᱡᱟᱦᱟᱸ ᱫᱚ ᱱᱟᱦᱟᱜ ᱩᱱᱤ ᱯᱷᱤᱞᱰ ᱨᱮ ᱵᱟᱭ ᱯᱷᱮᱰᱚᱜᱼᱟ ᱟᱨ ᱪᱩᱱᱟᱣ ᱢᱚᱭᱫᱟᱱ ᱨᱮᱦᱚᱸ ᱵᱟᱭ ᱯᱷᱮᱰᱚᱜᱼᱟ᱾ ᱟᱨ ᱱᱩᱭ ᱫᱚ ᱱᱟᱦᱟᱜ ᱱᱚᱣᱟ ᱫᱟᱨᱟᱭ ᱛᱮᱜᱮ, ᱡᱟᱦᱟᱸ ᱫᱚ ᱱᱚᱣᱟ ᱥᱳᱥᱟᱞ ᱢᱤᱰᱤᱭᱟ ᱫᱟᱨᱟᱭ ᱛᱮᱜᱮ ᱡᱟᱦᱟᱸ ᱛᱤᱱᱟᱹᱜ ᱜᱮ ᱥᱚᱨᱠᱟᱨ ᱯᱟᱦᱴᱟ ᱥᱮᱱ ᱠᱷᱚᱱ ᱵᱷᱩᱞ ᱦᱩᱭᱩᱜ ᱠᱟᱱᱟ ᱥᱮ ᱪᱮᱫ ᱪᱮᱫ ᱠᱚ ᱪᱮᱠᱟᱭ ᱡᱟᱹᱨᱩᱲᱟ, ᱟᱨ ᱱᱚᱣᱟ ᱠᱚ ᱠᱟᱛᱷᱟ ᱱᱩᱠᱩ ᱠᱚ ᱟᱣᱟᱡᱽ ᱠᱚ ᱨᱟᱠᱟᱵᱟ᱾ ᱚᱠᱟᱴᱟᱜ ᱵᱮᱥᱟ, ᱚᱠᱟᱴᱟᱜ ᱵᱟᱹᱲᱤᱡᱼᱟ, ᱱᱚᱝᱠᱟᱱᱟᱜ ᱠᱟᱛᱷᱟ ᱟᱣᱟᱡᱽ ᱠᱚ ᱨᱟᱠᱟᱵᱟ᱾ ᱡᱟᱦᱟᱸ ᱛᱤᱱᱟᱹᱜ ᱜᱮ ᱱᱟᱦᱟᱜ ᱵᱮᱨᱳᱡᱽᱜᱟᱨ ᱢᱮᱱᱟᱜ ᱠᱚᱣᱟ, ᱚᱞ ᱯᱟᱲᱦᱟᱣ ᱠᱟᱛᱮ ᱱᱤᱛᱚᱜ ᱱᱚᱠᱨᱤ ᱪᱟᱹᱠᱨᱤ ᱵᱟᱹᱱᱩᱜ ᱟᱠᱟᱫ ᱠᱚᱣᱟ, ᱥᱮ ᱚᱱᱠᱟᱱ ᱠᱚ ᱟᱨᱦᱚᱸ ᱞᱟᱛᱟᱨ ᱫᱷᱟᱯ ᱨᱮᱱ ᱡᱟᱦᱟᱸ ᱛᱤᱱᱟᱹᱜ ᱜᱮ ᱢᱮᱱᱟᱜ ᱟᱠᱟᱫ ᱠᱚᱣᱟ᱾ ᱛᱚ ᱱᱚᱣᱟ ᱠᱚ ᱦᱩᱫᱤᱥ ᱠᱟᱛᱮ ᱜᱮ ᱱᱚᱣᱟ ᱫᱚ ᱠᱚᱠᱨᱳᱪ ᱡᱚᱱᱛᱟ ᱯᱟᱨᱴᱤ ᱡᱟᱦᱟᱸ ᱫᱚ ᱵᱮᱱᱟᱣ ᱞᱮᱱᱟ, ᱡᱟᱦᱟᱸ ᱫᱚ ᱱᱟᱦᱟᱜ CJI, ᱡᱟᱦᱟᱸ ᱫᱚ ᱱᱟᱦᱟᱜ ᱥᱩᱯᱨᱤᱢ ᱠᱳᱨᱴ ᱨᱮ CJI ᱡᱟᱦᱟᱸ ᱢᱮᱱ ᱞᱮᱜᱼᱟ ᱠᱚ, ᱠᱟᱛᱷᱟ ᱠᱚ ᱨᱚᱲ ᱞᱮᱜᱼᱟ, ᱚᱱᱟ ᱤᱫᱤ ᱠᱟᱛᱮ ᱜᱮ ᱱᱟᱦᱟᱜ ᱡᱟᱦᱟᱸ ᱫᱚ ᱱᱟᱦᱟᱜ ᱦᱟᱹᱥᱩ ᱢᱤᱫᱴᱟᱝ ᱜᱟᱰᱟᱣ ᱞᱮᱱᱟ ᱢᱚᱱᱮᱨᱮ, ᱡᱟᱦᱟᱸ ᱫᱚ ᱪᱟᱯᱲᱟ ᱵᱟᱨᱟᱵᱟᱨᱤ ᱦᱚᱲᱮ ᱢᱮᱛᱟᱜ ᱠᱟᱜ ᱠᱚᱣᱟ, ᱡᱟᱦᱟᱸ ᱫᱚ ᱠᱚᱠᱨᱳᱪ ᱠᱟᱱᱟ ᱠᱚ ᱱᱚᱝᱠᱟᱱ ᱦᱚᱲ, ᱟᱨ ᱱᱩᱠᱩ ᱜᱮ ᱱᱚᱣᱟ ᱠᱚ ᱦᱟᱱᱟ ᱠᱚ ᱪᱮᱫ ᱠᱚᱪᱚ ᱱᱚᱝᱠᱟᱱᱟᱜ ᱠᱟᱛᱷᱟ ᱢᱮᱱ ᱮᱱᱟ᱾ ᱟᱨ ᱱᱚᱣᱟ ᱠᱟᱛᱷᱟ ᱜᱮ ᱠᱟᱹᱦᱤ ᱱᱟ ᱠᱟᱹᱦᱤ ᱩᱱᱠᱩ ᱮᱠᱥᱮᱱ ᱠᱚ ᱦᱟᱛᱟᱣ ᱠᱮᱫᱟ᱾ ᱟᱨ ᱱᱚᱣᱟ ᱠᱚᱠᱨᱳᱪ ᱢᱮᱱᱮᱫ ᱨᱮᱭᱟᱜ ᱛᱮᱦᱮᱧ ᱵᱚᱱ ᱵᱩᱡᱽ ᱠᱮᱫᱟ ᱡᱮ ᱠᱚᱠᱨᱳᱪ ᱡᱟᱦᱟᱸ ᱫᱚ ᱪᱟᱯᱲᱟ ᱴᱷᱮᱱ ᱛᱤᱱᱟᱹᱜ ᱫᱟᱲᱮ ᱢᱮᱱᱟᱜᱼᱟ ᱢᱮᱱᱛᱮ ᱥᱟᱱᱟᱢ ᱦᱚᱲ ᱵᱚᱱ ᱵᱟᱲᱟᱭ ᱫᱟᱲᱮᱭᱟᱜ ᱠᱟᱱᱟ᱾ ᱛᱮᱦᱮᱧ ᱠᱮᱱᱫᱨᱚ ᱥᱚᱨᱠᱟᱨ ᱦᱚᱸᱭ ᱢᱟᱱᱮ ᱦᱤᱞᱟᱹᱣ ᱩᱛᱟᱹᱨ ᱟᱠᱟᱱᱟᱭ ᱱᱚᱣᱟ ᱧᱮᱞᱛᱮ, ᱮᱠᱮᱱ ᱚᱱᱟ ᱥᱳᱥᱟᱞ ᱢᱤᱰᱤᱭᱟ ᱨᱮ ᱧᱮᱞᱛᱮ᱾ ᱟᱨᱦᱚᱸ ᱯᱷᱤᱞᱰ ᱨᱮ ᱯᱷᱮᱰ ᱞᱮᱱᱠᱷᱟᱱ ᱢᱟ ᱚᱱᱟ ᱟᱞᱟᱫᱟ ᱠᱟᱛᱷᱟ ᱠᱟᱱᱟ, ᱢᱮᱱᱠᱷᱟᱱ ᱡᱟᱦᱟᱸ ᱱᱚᱰᱮ ᱥᱟᱱᱟᱢ ᱠᱚ ᱡᱚᱦᱟᱨ᱾